ᱭᱟ ᱞᱟᱫᱷᱮᱭᱟ᱾ ᱦᱮᱸ᱾ ᱚᱠᱟ ᱛᱮᱞᱟᱝ ᱥᱮᱱᱚᱜ ᱠᱟᱱ ᱛᱮ ᱛᱮᱦᱮᱧ ᱫᱚ? ᱚᱠᱟ ᱛᱮᱞᱟᱝ ᱥᱮᱱᱚᱜ ᱠᱟᱱᱟ? ᱦᱳᱭ᱾ ᱢᱟᱱᱮ ᱟᱢ ᱫᱚ ᱵᱟᱢ ᱴᱷᱤᱠᱟᱹ ᱠᱟᱜᱼᱟ? ᱵᱟᱹᱧ ᱴᱷᱤᱠᱟᱹ ᱠᱟᱜᱼᱟ ᱢᱚᱴᱷᱮ ᱜᱮ᱾ ᱤᱥ, ᱱᱚᱜᱼᱚᱭ ᱱᱚᱣᱟ ᱜᱮᱛᱚ ᱢᱩᱥᱠᱤᱞ ᱨᱮᱱᱟᱜ ᱠᱟᱛᱷᱟ, ᱢᱟᱱᱮ ᱚᱠᱟ ᱛᱮᱞᱟᱝ ᱥᱮᱱᱚᱜ ᱠᱟᱱᱟ ᱵᱟᱢ ᱴᱷᱤᱠᱟᱹ ᱠᱟᱜᱼᱟ? ᱢᱚᱴᱷᱮ ᱵᱟᱝ ᱜᱮ᱾ ᱟᱢ ᱜᱮᱛᱚ ᱦᱚᱨᱚᱵᱚᱨᱚᱢ ᱦᱚᱦᱚ ᱠᱟᱣᱫᱤᱧᱟ ᱟᱫᱚ᱾ ᱪᱮᱫ ᱤᱧ ᱢᱮᱛᱟᱢᱟ? ᱭᱟ, ᱭᱟ, ᱦᱚᱨ ᱛᱮᱞᱟᱝ ᱥᱮᱱᱚᱜ ᱠᱟᱱ ᱫᱚ᱾ ᱚᱱᱟ ᱢᱟᱧ ᱵᱩᱡᱷᱟᱹᱣ ᱠᱟᱱ ᱜᱮ᱾ ᱪᱮᱫ ᱠᱟᱹᱢᱤ ᱨᱮᱞᱟᱝ ᱪᱟᱞᱟᱜ ᱠᱟᱱᱟ ᱱᱟᱦᱟᱜ, ᱚᱱᱟ ᱵᱟᱹᱧ ᱵᱩᱡᱷᱟᱹᱣ ᱫᱟᱲᱮᱭᱟᱜ ᱚᱱᱟ ᱵᱟᱢ ᱵᱩᱡᱷᱟᱹᱣ ᱫᱟᱲᱮᱭᱟᱜ ᱠᱟᱱᱟ? ᱦᱳᱭ, ᱦᱳᱭ᱾ ᱭᱟ, ᱢᱟᱞ ᱯᱚᱴᱟᱣ, ᱭᱟ, ᱢᱟᱞ ᱯᱚᱴᱟᱣ᱾ Oh no! ᱢᱤᱫᱴᱟᱝ ᱥᱮ ᱵᱟᱨᱭᱟ ᱦᱤᱡᱩᱜ ᱠᱟᱱᱟ? ᱢᱤᱫᱴᱮᱱ ᱜᱮ, ᱢᱤᱫᱴᱮᱱ ᱜᱮ᱾ ᱢᱤᱫᱴᱮᱱ ᱜᱮ? ᱭᱟ, ᱱᱟᱣᱟ ᱢᱟᱞᱤᱧ ᱯᱚᱴᱟᱣ ᱠᱟᱫᱟ᱾ ᱭᱟ, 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 ᱟᱸᱡᱚᱢ ᱢᱮ᱾ ᱴᱷᱤᱠ ᱥᱚᱢᱚᱭ ᱨᱮᱜᱮᱢ ᱦᱤᱡᱩᱜᱼᱟ᱾ ᱭᱟ, ᱪᱩᱢᱯᱩ, ᱚᱠᱟ ᱥᱮᱱ ᱮᱢ ᱪᱟᱞᱟᱜ ᱠᱟᱱᱟ? ᱚᱱᱛᱮᱧ ᱪᱟᱞᱟᱜ ᱠᱟᱱᱟ, ᱱᱚᱛᱮ ᱢᱟᱨᱠᱮᱴ ᱥᱮᱱ ᱠᱟᱹᱡ ᱵᱟᱡᱟᱨ᱾ ᱢᱟᱨᱠᱮᱴ ᱥᱮᱱ? ᱦᱳᱭ᱾ ᱦᱟᱴ ᱛᱮᱦᱮᱧ ᱫᱚ᱾ ᱛᱮᱦᱮᱧ ᱱᱚᱲᱜᱚᱡᱟ ᱦᱟᱴ᱾ ᱦᱟᱴᱮᱢ ᱥᱮᱱᱚᱜ ᱠᱟᱱᱟ? ᱦᱳᱭ᱾ ᱭᱟ, ᱥᱟᱹᱨᱤᱜᱮ᱾ ᱟᱹᱵᱤᱱ ᱚᱠᱟ ᱥᱮᱱ ᱵᱤᱱ ᱪᱟᱞᱟᱜᱼᱟ? ᱱᱚᱜᱼᱚᱭ ᱱᱚᱣᱟ ᱨᱮᱜᱮ ᱡᱩᱫᱤ ᱠᱩᱲᱤ ᱫᱚ, ᱭᱟ, ᱦᱟᱯᱮ ᱟᱞᱚᱢ ᱪᱟᱹᱞᱩᱭᱟ᱾ ᱢᱟᱱᱮ ᱠᱩᱲᱤ ᱫᱚ ᱤᱧ ᱨᱤᱱ ᱜᱮᱭᱟ ᱡᱚᱛᱚ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮ᱾ ᱟᱢ ᱱᱚᱰᱮ᱾ ᱦᱳᱭ᱾ ᱦᱚᱸ᱾ ᱯᱟᱹᱪᱷᱞᱟᱹ ᱨᱮ᱾ ᱢᱟᱱᱮ ᱜᱟᱹᱰᱤ ᱡᱩᱫᱤ ᱛᱟᱦᱮᱱᱟ ᱥᱮ ᱱᱮᱛᱟᱨ, ᱱᱮᱛᱟᱨ ᱠᱩᱲᱤ ᱯᱩᱨᱟᱹ ᱠᱚ ᱯᱚᱴᱟᱜᱼᱟ᱾ ᱯᱤᱴᱠᱟᱹᱣ ᱟᱛᱮᱫ ᱠᱚ ᱦᱤᱡᱩᱜᱼᱟ᱾ ᱥᱟᱹᱨᱤ ᱠᱟᱛᱷᱟ ᱜᱮ᱾ ᱥᱮ ᱵᱟᱝᱟ? ᱦᱚᱸ, ᱦᱚᱸ᱾ ᱜᱟᱹᱰᱤ ᱵᱟᱝ ᱛᱟᱦᱮᱱ ᱠᱷᱟᱱ ᱱᱮᱛᱟᱨ ᱯᱚᱴᱟᱣ ᱟᱹᱰᱤ ᱢᱩᱥᱠᱤᱞ᱾ ᱟᱹᱰᱤ ᱢᱩᱥᱠᱤᱞᱟ ᱵᱟᱵᱟ᱾ ᱦᱮᱸ ᱥᱮ? ᱵᱟᱠᱚ ᱯᱚᱴᱟᱜᱼᱟ᱾ ᱭᱟ, ᱥᱮᱫᱟᱭ ᱫᱚᱧ ᱯᱟᱹᱛᱭᱟᱹᱜ ᱠᱟᱱ ᱛᱟᱦᱮᱸᱫ, ᱛᱟᱲᱟᱢ ᱛᱮᱢ ᱥᱮᱱᱚᱜᱼᱟ, ᱮᱱᱮᱡ ᱟᱠᱷᱲᱟ ᱨᱮᱢ ᱠᱟᱛᱷᱟᱜᱼᱟ, ᱯᱚᱴᱟᱜ ᱟᱠᱚ᱾ ᱯᱚᱴᱟᱜ ᱟᱠᱚ᱾ ᱱᱮᱛᱟᱨ ᱫᱚ ᱵᱟᱝᱟ᱾ ᱵᱟᱝᱟ᱾ ᱚᱠᱚᱭ ᱜᱟᱹᱰᱤ ᱛᱮ ᱦᱤᱡᱩᱜ ᱠᱟᱱᱟ? ᱠᱩᱞᱤ ᱢᱮᱭᱟ, ᱯᱷᱳᱱ ᱢᱮᱱᱟᱜ ᱛᱟᱢᱟ? ᱦᱳᱭ᱾ KTM ᱢᱮᱱᱟᱜ KTM ᱛᱟᱢᱟ? ᱢᱮᱱᱟᱜᱼᱟ᱾ ᱛᱟᱦᱞᱮ ᱱᱚᱢᱵᱚᱨᱮ ᱮᱢᱟᱢᱟ, ᱛᱟᱦᱞᱮ ᱵᱟᱠᱷᱟᱡ ᱫᱚ ᱵᱟᱝᱟ᱾ ᱮᱢᱟᱢᱟ᱾ ᱠᱩᱞᱤ ᱛᱟᱭᱟᱢ᱾ ᱵᱟᱥ᱾ ᱚᱱᱟ ᱠᱷᱟᱹᱛᱤᱨ ᱢᱤᱫᱴᱟᱝ ᱜᱟᱹᱰᱤ ᱫᱚ ᱱᱤᱦᱟᱹᱛᱤ ᱫᱚᱨᱠᱟᱨ ᱵᱷᱟᱭ᱾ ᱦᱮᱸ? ᱜᱟᱹᱰᱤ ᱵᱟᱠᱷᱟᱱ ᱠᱩᱞᱤ ᱟᱨ ᱛᱤᱱᱟᱹᱜ ᱯᱟᱲᱟᱜ ᱠᱟᱱᱟ ᱭᱟ? ᱱᱟ, ᱱᱤᱛᱚᱜ ᱞᱚᱠᱷᱮ 50 ᱜᱟᱱ᱾ ᱭᱟ, ᱦᱟᱯᱮ ᱭᱟ᱾ ᱠᱮᱱᱥᱮᱞᱮᱥᱚᱱ ᱥᱮ ᱪᱮᱫ? ᱞᱚᱠᱷᱮ 50᱾ ᱪᱮᱫ ᱞᱚᱠᱷᱮ 50 ᱪᱮᱫ? ᱱᱚᱣᱟ ᱟᱨᱦᱚᱸ ᱱᱚᱣᱟ ᱠᱷᱚᱱ 2 ᱞᱟᱠᱷ, 3 ᱞᱟᱠᱷ ᱜᱟᱹᱰᱤ ᱚᱱᱠᱟᱱᱟᱜ ᱦᱮᱱᱟᱜᱼᱟ᱾ ᱦᱮᱸ᱾ ᱱᱚᱣᱟ ᱢᱟ ᱥᱟᱢᱟᱱᱱᱚ ᱵᱮᱴᱨᱤ ᱜᱟᱹᱰᱤ᱾ ᱥᱮ ᱞᱚᱠᱷᱮ ᱟᱨ 50᱾ ᱨᱮᱸᱜᱮᱡ ᱦᱚᱲ ᱠᱩᱠᱢᱩ ᱫᱚ ᱟᱹᱰᱤ ᱢᱩᱥᱠᱤᱞ ᱜᱮᱭᱟ᱾ ᱤᱧᱤᱧ ᱵᱷᱟᱹᱵᱤᱭᱮᱫᱼᱟ 15,000 ᱜᱟᱱ ᱛᱮ ᱧᱟᱢᱚᱜᱼᱟ᱾ 15,000 ᱦᱚᱸ ᱴᱟᱠᱟ ᱦᱚᱸ ᱵᱟᱭ ᱧᱟᱢᱚᱜᱼᱟ᱾ ᱞᱚᱠᱷᱮ 50 ᱫᱚ ᱚᱠᱟ ᱡᱚᱱᱚᱢ ᱨᱮᱢ ᱠᱟᱢᱟᱣ ᱛᱮᱢ ᱟᱹᱜᱩᱭᱟ ᱢᱟᱥᱮ? ᱦᱮᱸ? ᱠᱟᱹᱢᱤ ᱦᱩᱭᱩᱜᱼᱟ ᱟᱫᱚ᱾ ᱠᱟᱹᱢᱤ ᱦᱩᱭᱩᱜᱼᱟ ᱵᱟᱥᱮ᱾ ᱠᱳᱢᱯᱟᱱᱤ ᱠᱟᱹᱢᱤ, ᱱᱮᱛᱟᱨ ᱢᱟ ᱪᱟᱹᱠᱨᱤ ᱠᱟᱹᱢᱤ᱾ ᱪᱟᱞᱟᱜ ᱢᱮ, ᱦᱟᱲᱟᱢᱚᱜ ᱫᱷᱟᱹᱵᱤᱡ ᱟᱞᱚᱢ ᱦᱤᱡᱩᱜᱼᱟ᱾ ᱟᱞᱚᱢ ᱦᱤᱡᱩᱜᱼᱟ᱾ ᱛᱤᱱ ᱵᱷᱳᱨ ᱜᱟᱹᱰᱤ ᱵᱟᱢ ᱠᱤᱨᱤᱧᱟ᱾ ᱜᱟᱹᱰᱤ ᱠᱤᱨᱤᱧ ᱢᱮ, ᱥᱤᱫᱷᱟᱹ ᱚᱸᱰᱮ ᱫᱮᱡᱚᱜ ᱢᱮ᱾ ᱚᱸᱰᱮ ᱠᱷᱚᱱ ᱜᱮ ᱦᱤᱡᱩᱜ ᱚᱸᱰᱮ ᱠᱷᱚᱱ ᱜᱮ ᱦᱤᱡᱩᱜ ᱢᱮ᱾ ᱤᱧ ᱦᱚᱸ ᱠᱟᱹᱢᱤᱧ ᱪᱟᱞᱟᱜᱼᱟ ᱟᱨ ᱜᱟᱹᱰᱤᱧ ᱠᱤᱨᱤᱧᱟ ᱟᱨ ᱠᱩᱲᱤᱧ ᱯᱚᱴᱟᱣ ᱠᱚᱣᱟ᱾ ᱞᱚᱠᱷᱮ 50 ᱫᱚᱭᱟ ᱠᱚᱢ ᱥᱚᱢ ᱠᱷᱟᱱ ᱚᱱᱟ ᱢᱤᱫᱴᱮᱱ᱾ ᱦᱳᱭ, ᱦᱳᱭ᱾ ᱥᱮ ᱵᱟᱝ? ᱴᱷᱤᱠ ᱜᱮᱭᱟ᱾ ᱴᱷᱤᱠ ᱜᱮᱭᱟ ᱛᱚᱵᱮ, ᱟᱹᱵᱤᱱ ᱴᱷᱤᱠ ᱜᱮᱭᱟ ᱚᱠᱟ ᱥᱮᱱ ᱵᱤᱱ ᱪᱟᱞᱟᱜᱼᱟ? ᱪᱟᱞᱟᱣ ᱠᱚᱜᱼᱟ ᱞᱤᱧ ᱦᱩᱱᱟᱹᱝ, ᱟᱫᱚ ᱟᱢ ᱢᱟ ᱞᱚᱠᱷᱮ 50 ᱜᱟᱹᱰᱤ ᱡᱚᱴᱮᱫ ᱢᱟ ᱤᱧ ᱛᱷᱟᱨ ᱛᱷᱟᱨᱟᱣ ᱜᱤᱧ ᱵᱩᱡᱷᱟᱹᱣᱮᱫᱼᱟ᱾ ᱚᱱᱟ ᱜᱮᱛᱚ᱾ ᱤᱧᱤᱧ ᱠᱤᱨᱤᱧᱟ ᱛᱤᱥ ᱤᱱ ᱦᱤᱞᱳᱜ ᱤᱧ ᱫᱮᱡᱚᱜᱼᱟ᱾ ᱟᱨᱤᱧ ᱫᱮᱠᱷᱟᱣ ᱠᱚᱣᱟ᱾ ᱠᱟᱹᱢᱤ ᱜᱮ ᱴᱷᱤᱠ ᱜᱮᱭᱟ᱾ ᱦᱩᱭᱩᱜᱼᱟ, ᱵᱟᱝ? ᱴᱷᱤᱠ ᱜᱮᱭᱟ᱾ ᱟᱨ ᱟᱢ ᱦᱚᱸ ᱠᱟᱹᱢᱤ ᱨᱮᱢ ᱪᱟᱞᱟᱜ ᱠᱟᱱᱟ, ᱤᱧ ᱱᱤᱛᱤᱧ ᱠᱚᱭ ᱢᱮᱭᱟ, ᱵᱟᱢ ᱮᱢᱚᱜᱼᱟ, ᱵᱩᱡᱷᱟᱹᱣ? ᱦᱳᱭ, ᱤᱧ ᱠᱟᱹᱡ ᱠᱟᱹᱢᱤ ᱨᱤᱧ ᱪᱟᱞᱟᱜ ᱠᱟᱱᱟ᱾ ᱥᱮ ᱵᱟᱝᱟ? ᱦᱳᱭ᱾ ᱴᱷᱤᱠ ᱜᱮᱭᱟ, ᱫᱩ, ᱢᱟᱲᱟᱝ ᱦᱳᱭ, ᱢᱮ᱾ ᱴᱷᱤᱠ ᱜᱮᱭᱟ᱾ ᱢᱟ ᱛᱚᱵᱮ ᱠᱷᱟᱱ ᱫᱚ ᱪᱟᱞᱟᱜ ᱢᱮ᱾ ᱦᱳᱭ᱾ ᱧᱮᱯᱮᱞ ᱟᱵᱚᱱ ᱦᱟᱸᱜ᱾ ᱦᱳᱭ, ᱦᱳᱭ, ᱴᱷᱤᱠ ᱜᱮᱭᱟ᱾ ᱦᱳᱭ᱾ ᱱᱚᱢᱵᱚᱨ ᱠᱚᱢᱟ ᱢᱮᱱᱟᱜ ᱠᱚ ᱞᱟᱹᱭ ᱢᱮᱱᱟᱜ ᱠᱟᱜᱼᱟ, ᱦᱳᱭ᱾ ᱦᱳᱭ᱾ ᱥᱟᱹᱨᱤ ᱜᱮᱭᱟ᱾ ᱢᱤᱫᱴᱟᱝ ᱜᱟᱱ ᱫᱚᱞᱟᱝ ᱠᱤᱨᱤᱧ ᱜᱮᱭᱟ᱾ ᱦᱮᱸ᱾ ᱦᱩᱭᱱᱟ? ᱱᱤᱦᱟᱹᱛ ᱞᱟᱝ ᱠᱤᱨᱤᱧᱟ᱾ ᱟᱸᱡᱚᱢ ᱢᱮ, ᱚᱱᱟ ᱢᱟ ᱦᱟᱸᱜ ᱞᱟᱝ ᱠᱤᱨᱤᱧᱟ᱾ ᱪᱮᱥᱴᱟ ᱵᱤᱰᱟᱹᱣ ᱟᱞᱟᱝ ᱛᱮᱦᱮᱧ ᱡᱩᱫᱤ ᱠᱚ ᱯᱚᱴᱟᱭᱮᱱ ᱠᱷᱟᱱ᱾ ᱦᱳᱭ᱾ ᱦᱚᱨ ᱢᱟᱞᱟᱝ ᱚᱰᱚᱠ ᱦᱮᱡ ᱟᱠᱟᱱᱟ᱾ ᱛᱮᱦᱮᱧ ᱢᱟ ᱦᱟᱴ ᱠᱟᱱᱟ᱾ ᱦᱟᱴ ᱠᱟᱱᱟ᱾ ᱨᱩᱣᱟᱹᱲ ᱠᱟᱱ ᱜᱮᱭᱟ ᱠᱚ ᱚᱠᱚᱭ ᱠᱚ ᱛᱟᱨᱟ᱾ ᱱᱤᱦᱟᱹᱛ ᱠᱚ ᱨᱩᱣᱟᱹᱲ ᱠᱟᱱᱟ᱾ ᱟᱸᱡᱚᱢ ᱢᱮ, ᱡᱩᱫᱤ ᱡᱟᱦᱟᱸᱭ ᱠᱩᱲᱤ ᱜᱮ ᱦᱟᱸᱜ ᱤᱧ ᱯᱚᱴᱟᱣ ᱠᱮᱫᱮᱭᱟ, ᱡᱟᱦᱟᱸᱭ ᱦᱟᱸᱜ ᱢᱟᱞ ᱠᱟᱫᱮ ᱫᱚᱧ, ᱦᱳᱭ᱾ ᱩᱱᱤ ᱦᱟᱸᱜ ᱡᱩᱫᱤ ᱞᱟᱝ ᱧᱟᱢ ᱠᱮᱫᱮᱭᱟ, ᱧᱟᱢ ᱠᱮᱫᱮᱭᱟ᱾ ᱠᱟᱹᱴᱤᱡ ᱛᱟᱞᱟᱝ ᱠᱷᱟᱹᱞᱤ ᱛᱩᱞ ᱧᱚᱜᱤᱧ ᱢᱮ᱾ ᱱᱤᱦᱟᱹᱛᱤ᱾ ᱵᱩᱡᱷᱟᱹᱣ ᱠᱮᱜ ᱟᱢ ᱛᱚ? ᱯᱩᱨᱟᱹᱧ ᱛᱩᱞ ᱢᱮᱭᱟ ᱥᱮ ᱦᱟᱸᱜ᱾ ᱴᱷᱤᱠ ᱫᱮᱞᱟ᱾ ᱜᱮᱭᱟ᱾ ᱫᱮᱞᱟ᱾ ᱪᱚᱞᱚ᱾ ᱦᱮᱸ? ᱚᱠᱟ ᱦᱟᱹᱱᱤ? ᱦᱳᱭ, ᱦᱳᱭ᱾ ᱭᱟ, ᱦᱤᱡᱩᱜ ᱠᱟᱱᱟ᱾ ᱚ, ᱩᱱᱤ ᱜᱮ ᱯᱟᱪᱷᱮ᱾ ᱤᱥ, ᱭᱟ, ᱥᱮᱴᱮᱨ ᱤᱫᱤᱜ ᱠᱟᱱ ᱫᱚᱭ ᱭᱟ᱾ ᱚᱠᱟ ᱥᱮᱫ ᱨᱮ, ᱵᱟᱹᱭ ᱵᱟᱹᱭ ᱞᱟᱝ ᱛᱟᱲᱟᱢ ᱞᱮᱜᱮ, ᱦᱮᱸ? ᱟᱢ ᱜᱮ, ᱟᱢ ᱠᱟᱱᱟ, ᱟᱢ ᱜᱮ, ᱟᱢ, ᱤᱧ ᱫᱚ ᱵᱟᱝ᱾ ᱟᱭᱳ ᱵᱟᱵᱟ᱾ ᱪᱮᱞᱮ ᱯᱚᱨᱟᱱᱤ? ᱟᱫᱚ ᱵᱤᱭᱚᱞ ᱵᱚᱭᱚᱞ ᱚᱠᱟ ᱥᱮᱱᱮᱢ ᱪᱟᱞᱟᱜ ᱠᱟᱱᱛᱮ? ᱦᱟᱴᱤᱧ ᱪᱟᱞᱟᱣ ᱞᱮᱱᱟ᱾ Oh no! ᱦᱟᱴᱮ ᱥᱮᱱ ᱞᱮᱱᱟᱧ ᱴᱷᱤᱠᱟᱹ ᱫᱟᱲᱮᱭᱟᱜ ᱠᱟᱱ ᱜᱮᱭᱟ᱾ ᱦᱳᱭ, ᱦᱟᱴᱮᱢ ᱥᱮᱱ ᱞᱮᱱᱟ᱾ ᱟᱫᱚ ᱪᱮᱫ ᱠᱚᱢ ᱟᱹᱜᱩ ᱠᱮᱜᱼᱟ? ᱫᱮᱠᱷᱟᱣ ᱧᱚᱜ ᱢᱮᱥᱮ᱾ ᱪᱮᱫᱟᱜ ᱤᱧ ᱫᱮᱠᱷᱟᱣᱟ? ᱦᱮᱸ? ᱤᱧ ᱡᱟᱦᱟᱱᱟᱜ ᱠᱚᱜᱮᱧ ᱟᱹᱜᱩ ᱠᱮᱫ, ᱪᱮᱫᱟᱜ ᱤᱧ ᱫᱮᱠᱷᱟᱣᱟ? ᱵᱟᱢ ᱫᱮᱠᱷᱟᱣᱟ? ᱵᱟᱝ᱾ ᱦᱚ, ᱱᱟᱯᱟᱭᱮᱱᱟ᱾ ᱟᱫᱚ, ᱯᱚᱨᱟᱱᱤ, ᱟᱫᱚ ᱱᱤᱛ ᱜᱮ ᱚᱲᱟᱜ ᱮᱢ ᱥᱮᱱ ᱩᱛᱟᱹᱨᱚᱜᱼᱟ? ᱦᱳᱭ, ᱟᱫᱚ ᱛᱤᱨᱤᱧ ᱪᱟᱞᱟᱜᱼᱟ? ᱦᱟᱴ ᱠᱷᱚᱱᱤᱧ ᱨᱩᱣᱟᱹᱲ ᱮᱱᱟ, ᱚᱲᱟᱜ ᱤᱧ ᱪᱟᱞᱟᱜᱼᱟ᱾ ᱟᱫᱚ ᱢᱤᱫᱴᱟᱝ ᱠᱟᱛᱷᱟᱧ ᱢᱮᱱ ᱠᱮᱢᱟ ᱦᱩᱱᱟᱹᱝ᱾ ᱪᱮᱫ ᱠᱟᱛᱷᱟ? ᱞᱟᱹᱭ ᱢᱮ ᱞᱚᱜᱚᱱ᱾ ᱛᱩᱞ ᱧᱚᱜᱤᱧ ᱢᱮ᱾ ᱟᱫᱚ ᱚᱱᱟ ᱠᱟᱛᱷᱟ ᱫᱚ ᱦᱩᱭᱩᱜ ᱠᱟᱱᱟ, ᱤᱭᱟᱹ, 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 ᱟᱬᱜᱚᱧ ᱢᱮ᱾ ᱪᱮᱫ ᱮᱢ ᱛᱩᱞ ᱵᱟᱲᱟᱧ ᱠᱟᱱᱟ? ᱟᱢ ᱜᱮᱢ ᱢᱮᱛᱟᱫᱤᱧ ᱫᱚ ᱮᱱᱟᱝ ᱨᱮ᱾ ᱪᱮᱫ? ᱡᱩᱫᱤ ᱟᱡ ᱥᱟᱶ ᱨᱚᱯᱚᱲ ᱠᱷᱟᱱ ᱛᱩᱞ ᱧᱚᱜᱤᱧ ᱢᱮ᱾ ᱮᱱᱟ ᱢᱟᱥᱮ ᱞᱟᱡ ᱞᱟᱡᱟᱣ ᱱᱟᱹᱧ ᱥᱚᱨᱚᱢ, ᱦᱟᱱᱮ ᱠᱤᱱ ᱛᱩᱞ ᱵᱟᱲᱟᱜ ᱠᱟᱱᱟ᱾ ᱮ, ᱛᱩᱞ ᱢᱟᱱᱮ ᱚᱱᱟ ᱛᱩᱞ ᱫᱚ ᱵᱟᱝᱟ, ᱱᱚᱜᱼᱚᱭ ᱡᱮ ᱠᱟᱛᱷᱟᱧ ᱢᱮᱱᱮᱫ ᱫᱚ᱾ ᱚᱦᱚ᱾ ᱮ, ᱜᱚᱲᱚᱣᱟᱹᱧ ᱢᱮ ᱠᱟᱹᱴᱤᱡ᱾ ᱟᱪᱪᱷᱟ, ᱟᱪᱪᱷᱟ, ᱟᱪᱪᱷᱟ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱭ ᱵᱩᱡᱷᱟᱹᱣ ᱫᱟᱲᱮᱭᱟᱜ ᱠᱟᱱᱟ᱾ ᱫᱟᱫᱟ ᱥᱮ ᱫᱚᱢᱮ ᱠᱩᱥᱤᱭᱟᱢ ᱠᱟᱱᱟ᱾ ᱦᱳᱭ᱾ ᱩᱰᱤ ᱩᱨᱤ᱾ ᱦᱳᱭ᱾ ᱵᱩᱡᱷᱟᱹᱣ? ᱢᱟᱱᱮ, ᱦᱳᱭ᱾ I love you. ᱠᱩᱥᱤᱭᱟᱢ ᱟᱢ ᱠᱚᱫᱚ᱾ ᱡᱟᱦᱟᱱᱟᱜ ᱜᱮ ᱞᱟᱹᱭ ᱢᱮ᱾ I hate you. ᱪᱮᱫ ᱭᱟ, ᱦᱟᱴᱮ ᱪᱟᱞᱟᱣ ᱞᱮᱱ ᱠᱷᱟᱹᱛᱤᱨ ᱮ ᱞᱟᱹᱭᱮᱜᱼᱟ? ᱪᱟᱞᱟᱜ ᱠᱟᱱᱟ᱾ ᱦᱟᱯᱮ, ᱦᱟᱯᱮ, ᱵᱟᱲᱟᱭ ᱜᱤᱭᱟᱹᱧ ᱟᱢ ᱦᱟᱴᱮᱢ ᱪᱟᱞᱟᱣ ᱞᱮᱱᱟ, ᱚᱱᱟ ᱠᱷᱟᱹᱛᱤᱨ ᱮᱢ ᱞᱟᱹᱭᱮᱜᱼᱟ, I hate you ᱥᱮ ᱪᱮᱫ ᱮᱢ ᱞᱟᱹᱭ ᱠᱮᱫᱟ, ᱦᱟᱴ ᱠᱷᱚᱱᱮᱢ ᱵᱟᱝᱟ, I hate you. ᱢᱟᱱᱮ ᱦᱟᱴ ᱠᱷᱚᱱᱮᱢ ᱨᱩᱣᱟᱹᱲ ᱠᱟᱱᱟ ᱛᱚ? ᱵᱟᱝ, ᱚᱱᱟ ᱫᱚ ᱵᱟᱝᱟ᱾ ᱚᱱᱟ ᱠᱟᱛᱷᱟ ᱫᱚ ᱵᱟᱝᱟ, ᱚᱱᱮ ᱵᱟᱭ ᱠᱩᱥᱤᱭᱟᱢ ᱠᱟᱱᱟᱭ᱾ ᱭᱟ, ᱦᱟᱴ ᱠᱷᱚᱱᱮ ᱨᱩᱣᱟᱹᱲ ᱠᱟᱱᱟᱭ ᱞᱟᱹᱭᱮᱫ ᱫᱚ᱾ ᱚᱱᱟᱜᱮ I hate you ᱢᱮᱱ ᱠᱮᱜᱼᱟ, ᱢᱟᱱᱮ ᱵᱟᱹᱧ ᱠᱩᱥᱤᱭᱟᱢ ᱠᱟᱱᱟ᱾ ᱤᱝᱞᱤᱥ ᱛᱮ? ᱤᱝᱞᱤᱥ ᱛᱮ᱾ ᱟᱪᱪᱷᱟ, ᱟᱪᱪᱷᱟ᱾ ᱴᱷᱤᱠ ᱜᱮᱭᱟ᱾ ᱵᱩᱡᱷᱟᱹᱣ, ᱟᱢ ᱱᱩᱱᱟᱹᱜ ᱤᱧ ᱫᱩᱞᱟᱹᱲ ᱢᱮᱭᱟ, ᱵᱩᱡᱷᱟᱹᱣ? ᱦᱮᱸ? ᱯᱩᱨᱟᱹ ᱣᱟᱨᱮᱱᱴᱤ ᱠᱟᱛᱮᱧ ᱞᱟᱹᱭᱟ᱾ ᱣᱟᱨᱮᱱᱴᱤ ᱵᱟᱝᱟ, ᱟᱫᱚ ᱜᱮᱨᱮᱱᱴᱤ, ᱜᱮᱨᱮᱱᱴᱤ᱾ ᱣᱟᱨᱮᱱᱴᱤ ᱫᱚ ᱵᱟᱭ ᱯᱟᱹᱛᱭᱟᱹᱜᱼᱟ᱾ ᱦᱳᱭ᱾ ᱜᱮᱨᱮᱱᱴᱤ ᱠᱟᱛᱮᱧ ᱞᱟᱹᱭᱟ᱾ ᱟᱹᱰᱤ ᱡᱳᱨᱤᱧ ᱠᱩᱥᱤᱭᱟᱢᱟ᱾ ᱟᱢ ᱡᱟᱦᱟᱱᱟᱜ ᱠᱚ ᱵᱟᱢ ᱞᱟᱹᱭ ᱠᱮᱫ, ᱤᱧ ᱫᱚ ᱪᱮᱫ ᱥᱩᱠᱨᱤᱧ ᱫᱚᱦᱚ ᱢᱮᱭᱟ᱾ ᱪᱮᱫ ᱮᱢ ᱞᱟᱹᱭ ᱠᱮᱜᱼᱟ? ᱥᱩᱠᱨᱤ ᱠᱟᱛᱮᱢ ᱫᱚᱦᱚᱧᱟ? ᱦᱮᱸ? ᱢᱮᱱᱫᱚ ᱛᱚᱞ ᱟᱛᱮᱢ ᱫᱚᱦᱚᱧᱟ? ᱵᱟᱝᱟ, ᱤᱧ ᱫᱚ ᱵᱟᱝᱟ, ᱵᱟᱝᱟ, ᱵᱟᱝᱟ᱾ ᱥᱩᱠᱨᱤ ᱠᱟᱹᱴᱷᱩᱣᱟᱹ ᱨᱮ ᱫᱟᱠᱟᱢ ᱤᱢᱟᱹᱧᱟ? ᱟᱨ ᱩᱸᱰᱨᱩ ᱩᱸᱰᱨᱩᱢ ᱦᱚᱦᱚᱧᱟ? ᱡᱟᱦᱟᱸᱢ ᱠᱩᱥᱤᱭᱟᱹᱧ ᱠᱟᱱ ᱛᱟᱦᱮᱸᱫ, ᱤᱧ ᱫᱚ ᱵᱟᱹᱧ ᱠᱩᱥᱤᱭᱟᱢ ᱠᱟᱱᱟ ᱢᱚᱴᱷᱮ᱾ ᱵᱟᱝᱟ, ᱦᱟᱯᱮ, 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 ᱦᱟᱯᱮ᱾ ᱵᱟᱝᱟ, ᱚᱱᱟ ᱠᱟᱛᱷᱟ ᱫᱚ ᱵᱟᱝᱟ᱾ ᱟᱫᱚ ᱪᱮᱫ ᱠᱟᱛᱷᱟ? ᱞᱟᱹᱭᱟᱢ᱾ ᱢᱟᱱᱮ ᱟᱹᱰᱤ ᱥᱩᱠ ᱨᱮ ᱫᱚᱦᱚ ᱢᱮ, ᱱᱟᱯᱟᱭ ᱨᱮ ᱫᱚᱦᱚ ᱢᱮᱭᱟ᱾ ᱚᱱᱮ ᱛᱚ᱾ ᱱᱟᱯᱟᱭ ᱨᱮ᱾ ᱱᱟᱯᱟᱭ ᱨᱮ᱾ ᱢᱟᱱᱮ ᱠᱩᱥᱤ ᱨᱮ᱾ ᱦᱳᱭ᱾ ᱟᱪᱪᱷᱟ, ᱚᱱᱟ ᱠᱟᱛᱷᱟ ᱵᱤᱱ ᱞᱟᱹᱭᱟ ᱥᱮ ᱵᱟᱠᱷᱟᱱ ᱫᱚ ᱦᱳᱭ᱾ ᱥᱩᱠᱨᱤ ᱠᱟᱛᱷᱟᱢ ᱞᱟᱹᱭ ᱠᱷᱟᱱ ᱫᱚ? ᱚᱱᱟᱜᱤᱧ ᱠᱩᱞᱤᱭᱮᱫ ᱢᱮᱭᱟ, ᱟᱢ ᱠᱩᱥᱤ ᱢᱮᱱᱟᱢᱟ ᱥᱮ ᱵᱟᱝ? ᱤᱧ ᱠᱚᱫᱚ ᱵᱟᱹᱧ ᱠᱩᱥᱤᱭᱟᱢᱟ, ᱱᱚᱜᱼᱚ ᱱᱚᱝᱠᱟ ᱟᱹᱛᱷᱟᱹᱲᱤ ᱜᱮᱢ ᱨᱚᱲᱟᱹᱧ ᱠᱟᱱᱟ, ᱟᱨ ᱛᱟᱭᱚᱢ ᱛᱮ ᱪᱮᱫ ᱞᱮᱠᱟᱢ ᱵᱟᱢ ᱠᱩᱥᱤᱭᱟᱹᱧᱟ? ᱵᱟᱹᱧ ᱠᱩᱥᱤᱭᱟᱢᱟ, ᱚᱪᱚᱜ ᱢᱮ᱾ ᱟᱢᱟᱜ ᱢᱚᱱᱮ, ᱦᱟᱯᱮ, ᱟᱢᱟᱜ ᱢᱚᱱᱮ ᱤᱧᱟᱹᱜ ᱢᱚᱱᱮ ᱠᱩᱥᱤ ᱠᱚᱜ ᱠᱷᱟᱱ ᱫᱚ, ᱦᱳᱭ᱾ ᱵᱟᱨᱭᱟ ᱜᱟᱱ ᱞᱟᱝ ᱯᱩᱥᱤ ᱠᱮᱠᱤᱱᱟ᱾ ᱵᱟᱨᱭᱟ ᱯᱩᱥᱤ? ᱢᱟᱱᱮ ᱪᱮᱫ ᱯᱩᱥᱤ ᱠᱚᱢ ᱞᱟᱹᱭᱮᱜᱼᱟ? ᱜᱤᱫᱟᱹᱨ ᱯᱤᱫᱟᱹᱨ ᱠᱟᱛᱷᱟᱧ ᱞᱟᱹᱭᱮᱜᱼᱟ᱾ ᱥᱚᱝᱥᱟᱨ ᱵᱟᱝ ᱪᱟᱹᱞᱩᱜ ᱠᱟᱱᱟ, ᱜᱤᱫᱽᱨᱟᱹ ᱯᱤᱫᱽᱨᱟᱹ ᱠᱟᱛᱷᱟ᱾ ᱟᱫᱚ ᱥᱚᱝᱥᱟᱨ ᱵᱟᱝ ᱪᱟᱹᱞᱩ ᱟᱠᱟᱱᱟ, ᱢᱮᱱᱠᱷᱟᱱ ᱥᱚᱝᱥᱟᱨ ᱡᱷᱩᱞᱟᱹ ᱢᱟᱢ ᱜᱚᱜ ᱦᱩᱭ ᱠᱟᱜᱼᱟ ᱥᱮ? ᱵᱟᱝᱟ, ᱱᱚᱣᱟ ᱫᱚ ᱟᱞᱮ ᱚᱲᱟᱜ ᱨᱮᱱᱟᱜ ᱡᱷᱩᱞᱟᱹ ᱠᱟᱱᱟ᱾ ᱦᱟᱴ ᱠᱚᱢ ᱪᱟᱞᱟᱜ ᱠᱟᱱᱟ ᱡᱚᱠᱷᱚᱱ, ᱥᱚᱝᱥᱟᱨ ᱵᱷᱤᱛᱤᱨ ᱨᱮᱢ ᱵᱚᱞᱚ ᱟᱠᱟᱱᱟ᱾ ᱟᱪᱪᱷᱟ, ᱦᱟᱴ ᱠᱷᱚᱡ ᱫᱚ ᱪᱮᱫᱟᱜ ᱮᱢ ᱵᱤᱞᱚᱢ ᱜᱚᱫ ᱮᱱᱟ? ᱤᱧᱤᱧ ᱵᱤᱞᱚᱢᱮᱱ ᱥᱮ ᱢᱟᱲᱟᱝ ᱨᱤᱧ ᱦᱮᱡ ᱮᱱᱟ, ᱟᱢᱟᱜ ᱫᱚ ᱪᱮᱫ? ᱟᱫᱚᱧ ᱵᱷᱟᱹᱵᱤᱭᱮᱫᱼᱟ ᱯᱟᱞᱮ ᱤᱧ ᱞᱮᱠᱟᱱ ᱠᱚ ᱟᱨᱦᱚᱸ ᱚᱠᱚᱭ ᱠᱚᱠᱚ ᱧᱟᱢ ᱞᱮᱫ ᱢᱮᱭᱟ ᱦᱚᱨ ᱠᱚᱨᱮ᱾ ᱦᱳᱭ᱾ ᱚᱱᱠᱟᱱ ᱠᱚᱢᱟ ᱟᱹᱰᱤ ᱜᱟᱱ ᱠᱚ ᱡᱷᱚᱞᱮ ᱡᱷᱚᱞᱮᱜ ᱠᱟᱱᱟ᱾ ᱵᱟᱹᱧ ᱵᱚᱛᱚᱨ ᱠᱟᱜ᱾ ᱟᱹᱰᱤ ᱜᱟᱱ ᱫᱮᱭᱟ, ᱟᱹᱰᱤ ᱜᱟᱱ ᱠᱚ ᱡᱷᱚᱞᱮ ᱡᱷᱚᱞᱚᱜ ᱠᱟᱱᱟ᱾ ᱟᱞᱟᱝ ᱫᱮᱭᱟ ᱞᱟᱝ ᱛᱟᱭᱚᱢ ᱮᱱᱟ ᱪᱮᱛᱮ? ᱛᱩᱞ ᱧᱚᱜ ᱢᱮᱭᱟ ᱪᱮ ᱪᱮᱫ ᱞᱮᱠᱟ? ᱛᱩᱞ ᱫᱚ ᱵᱟᱝᱟ, ᱪᱮᱫ ᱞᱟᱝ ᱪᱤᱠᱟᱹᱭᱟ ᱞᱟᱹᱭ ᱢᱮ? ᱛᱚᱵᱮ ᱮᱲᱮᱭᱮᱫ ᱢᱮᱭᱟ᱾ ᱮᱲᱮᱧ ᱠᱟᱱᱟᱭ? ᱦᱳᱭ᱾ ᱦᱮᱸ? ᱵᱟᱞᱟᱝ ᱛᱟᱭᱚᱢ᱾ ᱠᱩᱲᱤ ᱫᱚᱠᱚ ᱮᱲᱮ ᱜᱮᱭᱟ ᱱᱚᱝᱠᱟ ᱜᱮ᱾ ᱵᱟᱲᱟᱭᱟᱢ ᱵᱮᱥ ᱴᱷᱤᱠ? ᱟᱹᱰᱤ ᱵᱮᱥ ᱴᱷᱤᱠ ᱤᱧ ᱵᱟᱲᱟᱭᱟ᱾ ᱮ ᱯᱚᱨᱟᱱᱤ᱾ ᱦᱮᱸ᱾ ᱮᱲᱮᱧ ᱠᱟᱱᱟᱢ ᱥᱮ ᱮᱲᱮ, ᱮᱲᱮ? ᱵᱟᱝᱟ, ᱥᱟᱹᱨᱤ ᱜᱤᱧ ᱞᱟᱹᱭᱮᱜᱼᱟ᱾ ᱥᱟᱹᱨᱤ ᱜᱮ? ᱦᱳᱭ᱾ ᱵᱟᱢ ᱠᱩᱥᱤᱭᱟᱹᱧ ᱠᱟᱱᱟ? ᱵᱟᱹᱧ ᱠᱩᱥᱤᱭᱟᱢ ᱠᱟᱱᱟ ᱢᱚᱴᱮ ᱢᱚᱴᱮ, ᱮᱠᱟᱞ ᱜᱮ ᱵᱟᱝ᱾ ᱮᱠᱟᱞ ᱜᱮ ᱵᱟᱝ? ᱡᱚᱛᱚ ᱠᱩᱲᱤ ᱯᱩᱨᱟᱹ ᱮᱲᱮ ᱜᱮᱠᱚ ᱞᱟᱹᱭᱟ᱾ ᱴᱷᱤᱠ ᱜᱮᱭᱟ, ᱢᱩᱪᱟᱹᱫ ᱨᱮ ᱢᱤᱫᱴᱟᱝ ᱤᱝᱞᱤᱥ ᱛᱤᱧ ᱢᱮᱛᱟᱢ ᱠᱟᱱᱟ᱾ ᱪᱮᱫ ᱠᱟᱛᱷᱟ ᱞᱟᱹᱭ ᱢᱮ? ᱦᱮᱸ? ᱪᱮᱫ ᱞᱟᱹᱭ ᱢᱮ? I marriage. ᱦᱮᱸ? ᱪᱮᱫ ᱚᱱᱟ ᱫᱚᱢ ᱞᱟᱹᱭᱮᱜᱼᱟ? ᱢᱟᱱᱮ ᱵᱟᱯᱞᱟᱜ ᱟᱭ᱾ ᱦᱳᱭ᱾ ᱦᱳᱭ, I marriage. ᱤᱧ ᱠᱚᱫᱚ ᱵᱟᱹᱧ ᱵᱟᱯᱞᱟᱜᱼᱟ ᱟᱢ ᱥᱟᱶ᱾ ᱵᱟᱝᱟ? ᱵᱟᱝᱟ, ᱢᱚᱴᱮ ᱢᱚᱴᱮ ᱵᱟᱝᱟ᱾ ᱯᱚᱨᱟᱱᱤ, ᱵᱟᱢ ᱠᱩᱥᱤᱭᱟᱹᱧᱟ ᱛᱚ? ᱵᱟᱝᱟ᱾ ᱴᱷᱤᱠ ᱜᱮᱭᱟ, ᱴᱷᱤᱠ ᱜᱮᱭᱟ, ᱵᱟᱢ ᱠᱩᱥᱤᱭᱟᱹᱧ ᱠᱟᱱᱟ, ᱤᱧᱤᱧ ᱵᱟᱰᱟᱭᱟ ᱟᱢᱮᱢ ᱠᱩᱥᱤᱭᱟᱹᱧ ᱠᱟᱱᱟ᱾ ᱤᱧ ᱱᱚᱰᱮ ᱱᱤᱛᱚᱜ ᱛᱟᱵᱮᱨᱚᱜ ᱠᱟᱹᱱᱟᱹᱧ, ᱚᱠᱟ ᱞᱮᱠᱟᱢ ᱯᱟᱨᱚᱢᱚᱜ ᱠᱟᱱᱟ᱾ ᱡᱩᱫᱤ ᱫᱩᱞᱟᱹᱲ ᱛᱟᱦᱮᱸ ᱠᱚᱜᱼᱟ, ᱵᱟᱢ ᱯᱟᱨᱚᱢᱚᱜᱼᱟ, ᱟᱨ ᱡᱩᱫᱤ ᱵᱟᱝ ᱛᱟᱦᱮᱸ ᱠᱚᱜᱼᱟᱢ, ᱯᱟᱨᱚᱢᱚᱜᱼᱟ᱾ ᱤᱧ ᱵᱟᱰᱟᱭᱟ ᱟᱢᱮᱢ ᱫᱩᱞᱟᱹᱲᱤᱧ ᱠᱟᱱᱟ᱾ ᱢᱟᱥᱮ ᱢᱤᱫᱴᱟᱝ ᱤᱧ ᱯᱚᱨᱤᱠᱠᱷᱟᱭᱮᱫ ᱢᱮ᱾ ᱚᱠᱟ ᱞᱮᱠᱟ? No, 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 no. ᱤᱧ ᱵᱟᱰᱟᱭᱟ ᱯᱚᱨᱟᱱᱤ ᱵᱟᱢ ᱯᱟᱨᱚᱢ ᱫᱟᱲᱮᱭᱟᱜᱼᱟ᱾ ᱠᱷᱟᱹᱞᱤᱢ ᱫᱚᱱ ᱵᱟᱲᱟᱭᱮᱫᱼᱟ, ᱫᱚᱱ ᱥᱟᱱᱟᱭᱮᱫ ᱢᱮᱭᱟ, ᱢᱮᱱᱠᱷᱟᱱ ᱵᱟᱢ ᱯᱟᱨᱚᱢ ᱫᱟᱲᱮᱭᱟᱜ ᱠᱟᱱᱟ᱾ ᱯᱚᱨᱟᱱᱤ, ᱚᱱᱟ ᱛᱮᱜᱮ ᱛᱚᱧ ᱢᱮᱱᱮᱫᱼᱟ, ᱯᱚᱨᱟᱱᱤ, I love you. ᱟᱢ ᱫᱚ ᱱᱩᱱᱟᱹᱜ ᱜᱚᱴᱟᱝ ᱯᱟᱜᱽᱞᱟ ᱩᱛᱟᱹᱨ ᱮᱱᱟ᱾ ᱭᱟ, ᱱᱚᱛᱮ ᱨᱮᱢᱟ ᱯᱚᱨᱟᱱᱤ ᱛᱟᱦᱮᱸ ᱠᱟᱱᱟ᱾ ᱚᱲᱟᱜ ᱥᱮᱴᱮᱨ ᱪᱟᱵᱟᱭᱮᱱᱟ ᱯᱟᱨᱟᱢ, ᱟᱹᱣᱨᱤᱢ ᱛᱟᱵᱮᱨᱚᱜ ᱨᱮᱜᱮ᱾ ᱟᱹᱣᱨᱤ ᱛᱟᱵᱮᱨ ᱨᱮᱜᱮ ᱩᱱᱤ ᱫᱚ ᱩᱴᱷᱟᱹᱭ᱾ ᱩᱱᱤ ᱫᱚ ᱯᱟᱨᱚᱢ ᱪᱟᱵᱟᱭᱮᱱᱟ᱾ ᱱᱚᱛᱮ ᱨᱮ ᱡᱮ ᱫᱷᱚᱯ ᱫᱷᱚᱯ ᱤᱧ ᱥᱟᱰᱮᱧ ᱟᱸᱡᱚᱢᱮᱫ ᱫᱚ, ᱚᱱᱟ ᱫᱚ ᱟᱢ ᱜᱮᱢ ᱫᱷᱚᱯ ᱫᱷᱚᱯ᱾ ᱤᱧ ᱯᱟᱨᱟ, ᱤᱧ ᱢᱮᱱ ᱫᱚ ᱪᱤᱠᱟᱹᱭᱮᱱᱟ ᱵᱟᱪᱷᱟ ᱢᱟᱥᱮ, ᱟᱨᱮ᱾ ᱢᱟᱱᱮ ᱫᱚ ᱛᱚᱵᱮ ᱫᱚ ᱯᱚᱨᱟᱱᱤ ᱫᱚ ᱵᱟᱭ ᱠᱩᱥᱤᱭᱟᱹᱧ ᱠᱟᱱᱟ᱾ ᱦᱮᱸ? ᱵᱟᱭ ᱠᱩᱥᱤ ᱩᱛᱟᱹᱨᱟᱢ ᱠᱟᱱ ᱜᱮᱭᱟ᱾ ᱦᱟᱨ ᱵᱟᱹᱧ ᱢᱟᱱᱟᱜᱼᱟ, ᱦᱟᱨ ᱵᱟᱹᱧ ᱢᱟᱱᱟᱜᱼᱟ, हार हम डरने का आदमी नहीं है, प्यार किया तो नहीं डरेंगे। ᱴᱷᱤᱠ ᱜᱮᱭᱟ, ᱴᱷᱤᱠ ᱜᱮᱭᱟ᱾ ᱪᱚᱞᱚ, ᱟᱞᱟᱝ ᱟᱨᱦᱚᱸ ᱜᱟᱯᱟ ᱟᱨᱦᱚᱸ᱾ ᱱᱤᱦᱟᱹᱛᱤ᱾ ᱪᱚᱞᱚ, ᱪᱚᱞᱚ ᱞᱟᱝ᱾ ᱫᱮᱞᱟ᱾ ᱤᱱᱟᱹᱜ ᱜᱮ ᱨᱟᱜᱽ ᱢᱮᱥᱮ᱾ ᱪᱮᱫ ᱞᱮᱠᱟᱢ ᱵᱩᱡᱷᱟᱹᱣᱟ ᱵᱷᱟᱞᱟ ᱱᱚᱣᱟ? ᱦᱟᱯᱮ, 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 ᱜᱮ ᱩᱰᱩᱠᱚᱜ ᱠᱟᱱᱟ, ᱵᱩᱡᱷᱟᱹᱣ ᱠᱮᱜᱼᱟᱢ? ᱱᱚᱜᱼᱚᱭ ᱡᱮ ᱚᱱᱛᱚᱨ ᱢᱚᱱᱮ ᱨᱮ ᱡᱟᱦᱟᱸ ᱢᱟᱜ ᱠᱟᱣᱫᱤᱧ ᱫᱚᱠᱚ ᱠᱟᱹᱯᱤ ᱛᱮ, ᱞᱟᱥᱮᱨ ᱫᱷᱟᱨ ᱯᱤᱞᱪᱩ ᱠᱟᱹᱯᱤ ᱛᱮ, ᱚᱱᱟ ᱫᱩᱠ ᱛᱮᱜᱮ ᱤᱧᱟᱹᱜ ᱫᱩᱞᱟᱹᱲ ᱢᱟ ᱯᱩᱨᱟᱹ ᱠᱷᱩᱸᱰᱤ ᱠᱷᱩᱸᱰᱤ ᱪᱟᱵᱟ ᱟᱠᱟᱱᱟ᱾ ᱚᱱᱟ ᱫᱩᱠ ᱛᱮᱜᱮ ᱱᱚᱝᱠᱟᱱ ᱨᱟᱜ ᱫᱚ ᱟᱸᱡᱚᱢᱚᱜ ᱠᱟᱱᱟ, ᱜᱩᱜᱩᱞ ᱨᱮᱢ ᱥᱟᱨᱪ ᱨᱮᱦᱚᱸ ᱱᱚᱣᱟ ᱨᱟᱜ ᱫᱚ ᱵᱟᱝ ᱟᱸᱡᱚᱢᱚᱜᱼᱟ᱾ ᱟᱹᱰᱤ ᱤᱭᱩᱱᱤᱠ ᱨᱟᱜ ᱠᱟᱱᱟ᱾ ᱫᱩᱥᱨᱟᱹ ᱵᱮᱥ ᱴᱷᱤᱠ ᱯᱟᱨᱯᱷᱮᱠᱴ ᱮᱢ ᱞᱟᱹᱭ ᱟᱠᱟᱫᱼᱟ᱾ ᱞᱩᱛᱩᱨ ᱛᱮᱸᱜᱮᱫ ᱠᱟᱛᱮ ᱟᱸᱡᱚᱢ ᱢᱮ᱾ ᱵᱟᱝᱟ, ᱵᱟᱝᱟ, ᱵᱟᱝ, ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱟᱨ ᱱᱚᱣᱟ ᱨᱟᱜ ᱫᱚ ᱤᱧ ᱫᱚ ᱤᱱᱟᱹᱜ ᱜᱮ ᱨᱟᱜ ᱢᱮ, ᱟᱨ ᱱᱚᱣᱟ ᱨᱟᱜ ᱟᱨ ᱵᱟᱹᱧ ᱤᱝᱞᱤᱥ ᱥᱟᱦᱟᱣ ᱫᱟᱲᱮᱭᱟᱜᱼᱟ᱾ ᱯᱷᱤᱞᱢ ᱨᱮᱱᱟᱜ ᱥᱮᱨᱮᱧ ᱞᱮᱠᱟᱢ ᱟᱸᱡᱚᱢᱮᱜᱼᱟ ᱥᱮ? ᱦᱳᱭ, ᱦᱳᱭ, ᱱᱚᱣᱟ ᱨᱟᱜ ᱫᱚ ᱢᱮᱱᱠᱷᱟᱱ ᱱᱚᱣᱟ ᱫᱚ ᱨᱟᱜ ᱠᱟᱱᱟ, ᱟᱹᱰᱤ ᱚᱱᱛᱚᱨ ᱢᱚᱱᱮ ᱵᱷᱤᱛᱨᱤ ᱠᱷᱚᱡ ᱚᱰᱚᱠᱚᱜ ᱠᱟᱱᱟ᱾ ᱡᱚᱞᱚᱱᱚᱜ ᱠᱟᱱᱟ ᱱᱚᱣᱟ ᱡᱤᱣᱤ, ᱵᱩᱡᱷᱟᱹᱣ ᱠᱮᱜᱼᱟᱢ? ᱮᱛᱮ ᱟᱞᱚᱫᱷᱭᱟ, ᱜᱟᱹᱰᱤ ᱪᱟᱹᱞᱩ ᱵᱟᱝ ᱪᱟᱹᱞᱩ, ᱦᱮᱸ ᱪᱮ? ᱥᱩᱱᱩᱢ ᱫᱚᱢ ᱫᱩᱞ ᱠᱟᱜ ᱜᱮᱭᱟ᱾ ᱱᱤᱦᱟᱹᱛᱤ, ᱱᱤᱦᱟᱹᱛᱤ᱾ ᱦᱮᱸ ᱪᱮ? ᱟᱨ ᱚᱠᱚᱭ ᱠᱩᱲᱤ ᱵᱟᱠᱷᱨᱟᱢ ᱨᱟᱜᱮᱜᱼᱟ ᱱᱟᱦᱟᱜ, ᱩᱱᱤ ᱟᱢᱤᱡ ᱦᱩᱭᱩᱜᱼᱟᱭ ᱪᱮ ᱵᱟᱝ ᱦᱩᱭᱩᱜᱼᱟᱭ, ᱚᱱᱟ ᱦᱚᱸ ᱵᱟᱰᱟᱭ ᱫᱚᱨᱠᱟᱨ ᱜᱮ᱾ ᱱᱤᱦᱟᱹᱛᱤ, ᱱᱤᱦᱟᱹᱛᱤ᱾ ᱦᱳᱭ᱾ ᱦᱳᱭ᱾ ᱟᱨ ᱱᱮᱛᱟᱨ ᱠᱩᱲᱤᱭᱟᱜ ᱫᱩᱞᱟᱹᱲ ᱫᱚ 12 ᱫᱤᱱ ᱜᱮ ᱛᱟᱦᱮᱱᱟ᱾ 12 ᱫᱤᱱ? 2 ᱫᱤᱱ᱾ ᱟᱪᱪᱷᱟ, ᱦᱳᱭ᱾ ᱪᱤᱠᱟᱹᱛᱮ? ᱢᱤᱫ ᱦᱟᱴ ᱨᱮᱫᱚ ᱠᱚ ᱡᱚᱴᱟᱜᱼᱟ᱾ ᱡᱚᱴᱟᱜ ᱟᱠᱚ᱾ ᱫᱚᱥᱟᱨ ᱦᱟᱴ ᱨᱮᱫᱚ ᱠᱚ ᱯᱚᱴᱟᱜᱼᱟ᱾ ᱯᱚᱴᱟᱜ ᱟᱠᱚ, ᱦᱳᱭ, ᱯᱚᱴᱟᱜ ᱟᱠᱚ᱾ ᱦᱮᱸ᱾ ᱯᱚᱴᱟᱣ ᱮᱱᱟ᱾ ᱦᱮᱸ᱾ ᱤᱱᱟᱹ ᱫᱚᱥᱟᱨ ᱫᱤᱱ ᱫᱚ ᱥᱚᱯᱤᱝ ᱢᱮᱭᱟᱭ᱾ ᱟᱪᱪᱷᱟ, ᱥᱚᱯᱤᱝ ᱮ ᱩᱴᱷᱟᱹᱜ ᱟᱭ᱾ ᱦᱳᱭ᱾ ᱟᱨ ᱫᱚᱥᱟᱨ ᱫᱤᱱ ᱫᱚ ᱫᱟᱬᱟ ᱵᱟᱲᱟ ᱠᱚ ᱠᱷᱚᱡᱚᱜᱼᱟ᱾ ᱫᱟᱬᱟ ᱵᱟᱲᱟ? ᱦᱳᱭ᱾ ᱠᱷᱟᱹᱞᱤ ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱠᱚ? ᱜᱚᱴᱟ᱾ ᱟᱪᱪᱷᱟ᱾ ᱟᱨ ᱫᱚᱥᱟᱨ ᱫᱤᱱ ᱫᱚ ᱟᱢ ᱥᱟᱞᱟᱜ ᱮ ᱛᱟᱯᱟᱢᱟᱭ᱾ ᱚ, ᱛᱟᱯᱟᱢᱟᱭ, ᱛᱟᱯᱟᱢᱮ ᱱᱮᱰᱟᱭᱟ, ᱦᱮᱸ᱾ ᱛᱟᱯᱚᱨᱮ? ᱟᱨ ᱫᱚᱥᱟᱨ ᱫᱤᱱ ᱫᱚ ᱯᱩᱨᱟᱹ ᱵᱨᱮᱠᱚᱯ ᱟᱭ᱾ 12 ᱫᱤᱱ᱾ ᱦᱳᱭ, 12 ᱫᱤᱱ᱾ ᱢᱮᱱᱫᱚ ᱪᱟᱵᱟ᱾ ᱪᱟᱵᱟ᱾ ᱫᱩᱞᱟᱹᱲ ᱛᱟᱯᱟᱜ ᱮᱱᱟ 12 ᱫᱤᱱ ᱨᱮ᱾ ᱦᱳᱭ᱾ ᱥᱮ ᱵᱟᱝᱟ? ᱥᱟᱹᱨᱤ ᱠᱟᱛᱷᱟᱭᱟᱢ ᱞᱟᱹᱭ᱾ ᱥᱟᱹᱨᱤ ᱠᱟᱛᱷᱟ᱾ ᱦᱳᱭ᱾ ᱯᱩᱨᱟᱹ ᱯᱟᱨᱯᱷᱮᱠᱴ ᱠᱟᱛᱷᱟᱢ ᱞᱟᱹᱭ ᱠᱮᱜᱼᱟ᱾ ᱦᱳᱭ᱾ ᱱᱚᱜᱼᱚᱭ ᱱᱚᱣᱟ ᱠᱟᱛᱷᱟ ᱫᱩᱞᱟᱹᱲ ᱜᱟᱛᱮ, ᱢᱟᱱᱮ ᱡᱟᱦᱟᱸ ᱛᱤᱱᱟᱹᱜ ᱜᱮᱠᱚ ᱫᱩᱞᱟᱹᱲᱮᱜᱼᱟ, ᱠᱚᱲᱟ ᱠᱚ, ᱠᱩᱲᱤ ᱠᱚ ᱵᱟᱝ ᱠᱚ ᱵᱩᱡᱷᱟᱹᱣ ᱫᱟᱲᱮᱭᱟᱜᱼᱟ᱾ ᱦᱳᱭ ᱯᱟᱨᱟ᱾ ᱥᱮ ᱵᱟᱝᱟ? ᱮᱱᱛᱮ ᱨᱮᱦᱚᱸ ᱠᱚ ᱫᱩᱞᱟᱹᱲᱮᱜᱼᱟ᱾ ᱤᱧ ᱡᱟᱦᱟᱸ ᱞᱮᱠᱟ ᱯᱟᱜᱽᱞᱟ ᱢᱚᱱᱮ, ᱦᱳᱭ, ᱵᱟᱭ ᱵᱩᱡᱷᱟᱹᱜ ᱠᱟᱱᱟ, ᱩᱱᱤ ᱠᱩᱲᱤ ᱜᱤᱧ ᱩᱭᱦᱟᱹᱨᱮ ᱠᱟᱱᱟ᱾ ᱢᱮᱱᱠᱷᱟᱱ ᱥᱟᱹᱨᱤ ᱨᱮᱫᱚ ᱱᱟᱦᱟᱜ ᱡᱩᱜᱽ ᱫᱩᱞᱟᱹᱲ ᱫᱚ ᱥᱟᱹᱨᱤᱢ ᱞᱟᱹᱭ ᱠᱮᱜᱼᱟ, 12 ᱫᱤᱱ᱾ ᱥᱮ ᱵᱟᱝᱟ? ᱦᱳᱭ ᱯᱟᱨᱟ᱾ ᱡᱟᱦᱟᱸ ᱜᱚᱫ ᱟᱠᱟᱱ ᱜᱮ, ᱢᱩᱪᱟᱹᱫ ᱫᱷᱟᱣ ᱵᱟᱠᱷᱨᱟ᱾ ᱦᱚᱸ᱾ ᱢᱩᱪᱟᱹᱫ ᱫᱷᱟᱣ ᱵᱟᱠᱷᱨᱟᱧ ᱪᱮᱥᱴᱟ ᱧᱚᱜᱟ᱾ ᱯᱟᱞᱮ ᱦᱩᱭᱩᱜ ᱜᱮᱭᱟ᱾ ᱥᱮ ᱵᱟᱝᱟ? ᱦᱳᱭ᱾ ᱜᱚᱲᱚᱣᱟᱹᱧ ᱢᱮ, ᱪᱮᱫ ᱮᱢ ᱞᱟᱹᱭᱟ? ᱴᱷᱤᱠ ᱜᱮᱭᱟ᱾ ᱦᱮᱸ? ᱴᱷᱤᱠ ᱜᱮᱭᱟ᱾ ᱴᱷᱤᱠ ᱜᱮᱭᱟ ᱛᱚ? ᱴᱷᱤᱠ ᱜᱮᱭᱟ᱾ ᱫᱮᱞᱟ᱾ ᱫᱩᱥᱨᱟᱹ, ᱦᱟᱯᱮ, ᱦᱮᱸ᱾ ᱵᱟᱹᱧ ᱥᱮᱱᱚᱜᱼᱟ, ᱱᱚᱰᱮ ᱜᱤᱧ ᱨᱟᱜᱟ᱾ ᱠᱟᱹᱴᱤᱡ ᱛᱟᱞᱟᱝ ᱵᱚᱦᱚᱜ ᱨᱮ ᱠᱟᱹᱴᱤᱡ ᱱᱚᱝᱠᱟ ᱱᱚᱝᱠᱟ ᱵᱟᱲᱟᱭᱤᱧ ᱢᱮ, ᱦᱮᱸ? ᱟᱪᱪᱷᱟ, ᱤᱥᱠᱤᱨ ᱵᱟᱲᱟᱧ ᱢᱮ, ᱦᱮᱸ? ᱦᱮᱸ, ᱴᱷᱤᱠ ᱜᱮᱭᱟ, ᱢᱟ, ᱢᱟ᱾ ᱢᱟ, ᱨᱟᱜ ᱧᱚᱜ ᱢᱮ ᱛᱚᱵᱮ ᱠᱷᱟᱱ᱾ ᱦᱩᱭᱱᱟ, ᱦᱩᱭᱱᱟ᱾ ᱤᱱᱟᱹᱜ ᱜᱮ ᱛᱟᱞᱟᱝ ᱨᱟᱜᱽ ᱢᱮ, ᱤᱱᱟᱹᱜ ᱜᱮ, ᱤᱱᱟᱹᱜ ᱜᱮ᱾ ᱤᱱᱟᱹᱜ ᱜᱮ ᱨᱟᱜᱽ ᱢᱮ᱾ ᱯᱚᱨᱟᱱᱤ, ᱚᱠᱟᱛᱮᱢ ᱦᱮᱡ ᱮᱱᱟ ᱟᱢ ᱫᱚ ᱢᱟᱥᱮ? ᱮ ᱞᱚᱵᱷᱤᱭᱟ᱾ ᱦᱮᱸ? I love you. I love you? ᱦᱳᱭ᱾ ᱪᱮᱫ ᱠᱷᱟᱹᱛᱤᱨᱮᱢ I love you ᱤᱧ ᱠᱮᱫᱤᱧᱟ? ᱜᱟᱹᱰᱤ ᱧᱮᱞᱛᱮ᱾ ᱜᱟᱹᱰᱤ ᱧᱮᱞᱛᱮ? ᱵᱟᱝᱟ, ᱵᱟᱝᱟ᱾ ᱟᱫᱚ? ᱜᱟᱹᱰᱤ ᱧᱮᱞ ᱛᱮᱫᱚ ᱵᱟᱝᱟ᱾ ᱟᱫᱚ? ᱩᱱ ᱦᱤᱞᱳᱜ ᱡᱮ ᱟᱢᱮᱢ ᱨᱚᱲ ᱞᱟᱸᱫᱟ ᱟᱹᱫᱤᱧᱟ, ᱦᱮᱸ᱾ ᱟᱢᱟᱜ ᱨᱚᱲ ᱞᱟᱸᱫᱟ ᱧᱮᱞᱛᱮ, ᱟᱢᱟᱜ ᱜᱩᱱ ᱠᱚ ᱧᱮᱞᱛᱮ ᱥᱮ ᱫᱚᱢᱮᱧ ᱠᱩᱥᱤ ᱠᱟᱜ ᱢᱮᱭᱟ᱾ ᱫᱚᱢᱮᱢ ᱠᱩᱥᱤ ᱠᱟᱣᱫᱤᱧᱟ? ᱦᱳᱭ, ᱚᱱᱟᱛᱮᱧ I love you ᱢᱮᱭᱟ ᱛᱮ᱾ ᱦᱳᱭ, ᱚᱱᱟ ᱢᱟ ᱴᱷᱤᱠ ᱠᱟᱛᱷᱟ, ᱵᱟᱠᱷᱟᱡ ᱜᱟᱹᱰᱤ ᱧᱮᱞᱛᱮ ᱡᱩᱫᱤᱢ I love you ᱤᱧ ᱠᱟᱱᱟ, ᱛᱚᱵᱮ ᱫᱚ ᱤᱧ ᱫᱚ ᱵᱟᱹᱧ ᱨᱮᱵᱮᱱᱟ᱾ ᱪᱮᱫᱟᱜ ᱢᱟᱥᱮ? ᱪᱮᱫᱟᱜ? ᱪᱮᱫᱟᱜ ᱢᱟᱥᱮ? ᱯᱟᱞᱮ ᱛᱟᱨ ᱜᱟᱹᱰᱤ ᱚᱠᱚᱭᱟᱜ ᱵᱷᱟᱲᱟ ᱛᱤᱧ ᱟᱹᱜᱩ ᱠᱟᱜ ᱠᱟᱱᱟ? ᱚᱦᱚ᱾ ᱛᱮᱦᱮᱧ ᱜᱟᱹᱰᱤ ᱧᱮᱞᱛᱮᱢ ᱥᱮᱱᱚᱜᱼᱟ, ᱜᱟᱯᱟ ᱡᱚᱠᱷᱚᱱ ᱛᱟᱲᱟᱢ ᱛᱮᱞᱟᱝ ᱥᱮᱱᱚᱜᱼᱟ ᱦᱟᱴ ᱵᱟᱴ ᱱᱟᱹᱭᱦᱟᱹᱨ ᱠᱚ, ᱩᱱ ᱡᱚᱠᱷᱟᱡ ᱮᱢ ᱞᱟᱹᱭᱟ, "ᱜᱟᱹᱰᱤ ᱚᱠᱟᱭᱮᱱᱟ?" ᱠᱟᱛᱷᱟ ᱠᱷᱟᱨᱟᱯᱚᱜᱼᱟ ᱥᱮ? ᱚᱱᱟ ᱠᱷᱟᱹᱛᱤᱨ᱾ ᱦᱳᱭ, ᱵᱟᱝᱟᱧ ᱠᱩᱥᱤ ᱠᱟᱜ ᱢᱮᱭᱟ, ᱫᱚᱢᱮ ᱜᱟᱹᱰᱤ ᱧᱮᱞ ᱛᱮᱫᱚ ᱵᱟᱝᱟ ᱛᱚ? ᱦᱚᱸ, ᱟᱹᱰᱤ ᱪᱚᱨᱚᱠ ᱜᱟᱹᱰᱤ ᱧᱮᱞᱚᱜ ᱠᱟᱱ ᱫᱚ᱾ ᱚᱠᱚᱭᱮᱢ ᱠᱚᱭ ᱟᱹᱜᱩ ᱠᱟᱜ ᱛᱮ? ᱡᱟᱦᱟᱸᱭᱟᱜ ᱜᱮ, ᱜᱟᱹᱰᱤ ᱠᱟᱛᱷᱟ ᱫᱚ, ᱜᱟᱹᱰᱤ ᱠᱟᱛᱷᱟ ᱫᱚ ᱟᱞᱚᱢ ᱞᱟᱹᱭᱟ᱾ ᱜᱟᱹᱰᱤ ᱧᱮᱞ ᱛᱮ ᱠᱷᱟᱱ ᱫᱚ ᱤᱧ ᱫᱚᱧ ᱵᱟᱝᱟ ᱩᱛᱟᱹᱨᱟᱢ ᱠᱟᱱᱟ᱾ ᱚᱦᱚ, ᱵᱟᱝᱟ, ᱵᱟᱝᱟ, ᱪᱚᱞᱚ, ᱪᱚᱞᱚ, ᱫᱮᱞᱟ ᱛᱟᱲᱟᱢ ᱢᱮ᱾ ᱪᱟᱞᱟᱜ ᱟᱞᱟᱝ ᱛᱚ? ᱦᱳᱭ, ᱫᱮᱞᱟ᱾ ᱦᱮᱸ? ᱦᱟᱯᱮ, ᱴᱷᱤᱠ ᱜᱮᱭᱟ, ᱟᱢ ᱡᱩᱫᱤ ᱥᱟᱹᱨᱤᱢ ᱫᱩᱞᱟᱹᱲᱤᱧ ᱠᱷᱟᱱ, ᱢᱟᱥᱮ ᱜᱟᱹᱰᱤ ᱴᱷᱮᱞᱟᱣ ᱢᱮ᱾ ᱠᱟᱹᱴᱤᱡ ᱴᱷᱮᱞᱟᱣ ᱢᱮ᱾ ᱮ ᱞᱮ ᱫᱚᱦᱚ᱾ ᱧᱮᱞᱤᱧ ᱠᱟᱱᱟᱢ ᱡᱤᱣᱤ ᱵᱟᱹᱱᱩᱜ ᱞᱮᱠᱟᱱ ᱦᱚᱲ᱾ ᱚᱱᱟ ᱜᱚᱲᱚᱣᱟᱢᱟᱹᱧ ᱢᱟ ᱦᱟᱸᱜ᱾ ᱵᱟᱝᱟ, ᱵᱟᱝᱟ, ᱵᱟᱹᱧ ᱴᱷᱮᱞᱟᱣ ᱫᱟᱲᱮᱭᱟᱜᱼᱟ᱾ ᱪᱚᱞᱚ, ᱪᱚᱞᱚ᱾ ᱵᱟᱝᱟ, ᱵᱟᱝᱟ, ᱵᱟᱹᱧ ᱴᱷᱮᱞᱟᱣ ᱫᱟᱲᱮᱭᱟᱜᱼᱟ᱾ ᱵᱟᱝᱟ, ᱵᱟᱝᱟ᱾ ᱱᱚᱛᱮ ᱨᱤᱧ, ᱱᱚᱛᱮ ᱨᱤᱧ ᱥᱟᱵ ᱠᱟᱜᱼᱟ, ᱪᱚᱞᱚ ᱥᱮ᱾ ᱴᱷᱮᱞᱟᱣᱟᱹᱧ? ᱦᱮᱸ᱾ ᱦᱮᱸ, ᱴᱷᱤᱠ ᱜᱮᱭᱟ, ᱪᱟᱞᱟᱜ᱾ ᱚᱱᱟ ᱱᱚᱝᱠᱟᱭ ᱢᱮ, ᱱᱚᱝᱠᱟᱭ ᱢᱮ, ᱚᱱᱟ᱾ ᱱᱚᱣᱟ? ᱚᱛᱟ ᱠᱟᱜ ᱢᱮ, ᱦᱳᱭ᱾ ᱪᱚᱞᱚ᱾ ᱵᱩᱡᱷᱟᱹᱣ ᱥᱮ ᱯᱚᱨᱟᱱᱤ? ᱜᱟᱹᱰᱤ ᱴᱷᱮᱞᱟᱣᱮᱢ ᱪᱮᱫᱚᱜ ᱠᱷᱟᱱ, ᱵᱩᱡᱷᱟᱹᱣ? ᱢᱟ, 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 ᱦᱟᱱᱛᱮ, ᱦᱟᱱᱛᱮ᱾ ᱜᱟᱹᱰᱤ ᱴᱷᱮᱞᱟᱣᱮᱢ ᱪᱮᱫᱚᱜ ᱠᱷᱟᱱ, ᱢᱟᱲᱟᱝ ᱫᱚ ᱜᱟᱹᱰᱤ ᱥᱟᱵ ᱵᱟᱲᱟᱭ ᱢᱮ᱾ ᱟᱪᱪᱷᱟ᱾ ᱚᱱᱠᱟ ᱜᱮ᱾ ᱠᱚᱲᱟ ᱡᱩᱫᱤ ᱯᱚᱴᱟᱣ ᱥᱟᱱᱟᱭᱮᱫ ᱢᱮᱭᱟ, ᱟᱨ ᱟᱠᱚ ᱴᱷᱮᱱ ᱡᱩᱫᱤ ᱡᱟᱶᱟᱭ ᱥᱟᱱᱟᱭᱮᱫ ᱢᱮᱭᱟ, ᱵᱩᱡᱷᱟᱹᱣ ᱥᱮ? ᱦᱮᱸ᱾ ᱱᱤᱦᱟᱹᱛᱤ ᱠᱚᱲᱟ ᱫᱷᱟᱨᱮ ᱫᱷᱟᱨᱮ ᱛᱮ ᱱᱟᱥᱮᱱᱟᱜ ᱟᱹᱪᱩᱨ ᱦᱩᱭ ᱟᱢᱟ᱾ ᱥᱟᱹᱨᱤ ᱥᱮ ᱵᱟᱝᱟ? ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ? ᱦᱮᱸ᱾ ᱦᱮᱸ? ᱫᱮ, ᱫᱮ, ᱫᱮ᱾ ᱫᱮ, ᱫᱮ, ᱫᱮ᱾ ᱟᱪᱪᱷᱟ, ᱴᱷᱤᱠ ᱜᱮᱭᱟ᱾ ᱯᱩᱨᱟᱹᱢ ᱯᱚᱴᱟᱣ ᱩᱛᱟᱹᱨ ᱟᱠᱟᱱᱟ? ᱦᱳᱭ, ᱯᱚᱴᱟᱣ ᱟᱠᱟᱱᱟᱹᱧ᱾ ᱯᱚᱴᱟᱣ ᱟᱠᱟᱱᱟᱢ ᱛᱚ? ᱛᱚᱵᱮ ᱫᱚ ᱱᱚᱣᱟ ᱜᱮ ᱢᱩᱪᱟᱹᱫ ᱧᱮᱯᱮᱞ ᱛᱟᱞᱟᱝ᱾ ᱪᱤᱠᱟᱹᱛᱮ? ᱢᱟᱱᱮ, ᱛᱮᱦᱮᱧ ᱜᱤᱧ ᱤᱫᱤ ᱩᱛᱟᱹᱨ ᱢᱮᱭᱟ᱾ ᱥᱟᱹᱨᱤ? ᱛᱮᱦᱮᱧ ᱜᱤᱧ ᱤᱫᱤ ᱦᱳᱭ, ᱩᱛᱟᱹᱨ᱾ ᱛᱚᱵᱮ ᱪᱚᱞᱚ᱾ ᱦᱩᱭᱱᱟ? ᱟᱫᱚ ᱥᱩᱱᱩᱢ ᱵᱟᱹᱱᱩᱜᱼᱟ ᱜᱟᱹᱰᱤ ᱨᱮ᱾ ᱠᱟᱛᱷᱟ ᱫᱚ ᱦᱩᱭᱩᱜ ᱠᱟᱱᱟ, ᱥᱩᱱᱩᱢ ᱵᱟᱹᱱᱩᱜ ᱠᱷᱟᱹᱛᱤᱨ ᱤᱧ ᱴᱷᱮᱞᱟᱣ ᱠᱟᱜᱼᱟ, ᱵᱩᱡᱷᱟᱹᱣ᱾ ᱜᱟᱹᱰᱤ ᱨᱮ ᱥᱩᱱᱩᱢ ᱵᱟᱹᱱᱩᱜ᱾ ᱠᱩᱲᱤ ᱯᱚᱴᱟᱣ ᱥᱟᱱᱟ ᱠᱟᱱᱟ ᱟᱹᱰᱤ ᱡᱳᱨ ᱜᱮ᱾ ᱟᱪᱪᱷᱟ᱾ ᱜᱟᱹᱰᱤ ᱨᱮ ᱥᱩᱱᱩᱢ ᱵᱟᱹᱱᱩᱜ, ᱠᱩᱲᱤ ᱯᱚᱴᱟᱣ ᱥᱟᱱᱟ ᱟᱹᱰᱤ ᱡᱳᱨ ᱜᱮ᱾ ᱟᱨ ᱢᱚᱱᱮ ᱨᱮ ᱫᱩᱞᱟᱹᱲ ᱵᱟᱹᱱᱩᱜ, ᱮᱱᱛᱮ ᱨᱮᱦᱚᱸ ᱵᱟᱯᱞᱟ ᱥᱟᱱᱟ ᱠᱟᱱᱟ ᱟᱹᱰᱤ ᱡᱳᱨ᱾ ᱫᱩᱞᱟᱹᱲ ᱫᱚ ᱵᱟᱹᱱᱩᱜ᱾ ᱫᱩᱞᱟᱹᱲ ᱫᱚ ᱛᱟᱦᱮᱸ ᱠᱟᱱᱟ ᱦᱟᱱᱮ ᱩᱱ ᱡᱚᱠᱷᱟ᱾ ᱟᱫᱚ ᱱᱤᱛᱚᱜ ᱫᱚ ᱫᱩᱞᱟᱹᱲ ᱟᱢᱮᱢ ᱢᱟᱱᱟ ᱠᱤᱫᱤᱧ ᱯᱚᱨᱮ ᱢᱟ ᱫᱩᱞᱟᱹᱲᱤᱧ ᱨᱟᱯᱟᱜ ᱠᱮᱜᱼᱟ ᱡᱚᱛᱚ᱾ ᱚᱠᱟᱨᱮ? ᱪᱩᱞᱦᱟᱹ ᱨᱮ᱾ ᱟᱫᱚ ᱱᱤᱛ ᱫᱚ ᱫᱩᱞᱟᱹᱲ ᱵᱟᱹᱱᱩᱜᱼᱟ᱾ ᱡᱚᱠᱷᱚᱱᱮᱢ ᱞᱟᱹᱭᱮᱜᱼᱟ ᱫᱟᱭᱟ ᱛᱮ, ᱱᱤᱛ ᱫᱚ ᱫᱟᱭᱟ ᱛᱮ ᱤᱫᱤ ᱥᱟᱱᱟᱧ ᱠᱟᱱᱟ᱾ ᱫᱟᱭᱟ ᱛᱮ? ᱦᱳᱭ᱾ ᱦᱳᱭ, ᱡᱟᱦᱟᱸ ᱜᱮ ᱛᱟᱭᱚᱢ ᱛᱮ ᱦᱟᱸᱜ ᱮᱢ ᱫᱩᱞᱟᱹᱲᱤᱧᱟ᱾ ᱪᱚᱞᱚ ᱦᱳᱭ, ᱥᱮ ᱤᱫᱤᱧ ᱦᱳᱭ, ᱢᱮ᱾ ᱛᱟᱭᱚᱢ ᱛᱮ ᱫᱩᱞᱟᱹᱲ ᱢᱮ᱾ ᱦᱳᱭ᱾ ᱴᱷᱤᱠ ᱜᱮᱭᱟ ᱛᱚᱵᱮ, ᱥᱮᱱᱚᱜ ᱟᱞᱟᱝ᱾ ᱦᱮᱸ, ᱪᱚᱞᱚ᱾ ᱢᱟ, ᱴᱷᱮᱞᱟᱣ ᱢᱮ᱾ ᱟᱢᱮᱢ ᱴᱷᱮᱞᱟᱣᱟ? ᱴᱷᱮᱞᱟᱣ ᱵᱟᱠᱷᱟᱡ ᱫᱚ ᱥᱩᱱᱩᱢ ᱢᱟ ᱵᱟᱹᱱᱩᱜᱼᱟ, ᱟᱫᱚ ᱚᱠᱟ ᱞᱮᱠᱟᱧ ᱤᱫᱤ ᱢᱮᱭᱟ? ᱪᱚᱞᱚ, ᱴᱷᱮᱞᱟᱣ ᱛᱟᱞᱟᱝ ᱢᱮ, ᱪᱚᱞᱚ᱾ ᱱᱤᱭᱟᱹ ᱱᱚᱝᱠᱟ ᱴᱷᱮᱞᱟᱣ ᱠᱟᱜ ᱢᱮ, ᱡᱳᱨ ᱴᱷᱮᱞᱟᱣ ᱠᱟᱜ ᱢᱮ, ᱡᱮᱢᱚᱱ ᱱᱚᱣᱟ ᱫᱩᱞᱟᱹᱲ ᱜᱟᱹᱰᱤ ᱫᱟᱹᱲᱟᱭ, ᱨᱮᱞ ᱜᱟᱹᱰᱤ ᱞᱮᱠᱟ, ᱠᱷᱟᱠᱟ ᱠᱷᱟᱜ, ᱠᱷᱟᱠᱟ ᱠᱷᱟᱜ᱾ ᱪᱮᱞᱮᱭᱟᱢ ᱯᱚᱴᱟᱣ ᱠᱮᱫᱮᱭᱟ ᱵᱟᱝ? ᱵᱟᱠᱷᱟᱱ ᱫᱚ ᱥᱮᱠᱮᱱᱰ ᱯᱞᱟᱱᱤᱧ ᱮᱯᱞᱟᱭ ᱠᱮᱭᱟ ᱦᱩᱱᱟᱹᱝᱚᱜ᱾ ᱱᱮᱛᱟᱨ ᱫᱚ ᱱᱟᱦᱟᱜ ᱯᱚᱨᱟᱱᱤ ᱫᱚᱧ ᱦᱤᱞᱤᱭᱟᱭᱟ ᱦᱳᱭ᱾ ᱦᱳᱭ, ᱢᱟ ᱛᱚᱵᱮ ᱪᱟᱞᱟᱜ ᱵᱤᱱ, ᱟᱫᱚ ᱪᱮᱫ ᱤᱧ ᱪᱤᱠᱟᱹᱭᱟ ᱮᱠᱞᱟ ᱵᱮᱪᱟᱨᱟ᱾